ᱤᱧ ᱟᱹᱰᱤ ᱜᱚᱨᱚᱵᱽ ᱤᱧ ᱵᱩᱡᱷᱟᱹᱣ ᱮᱫᱟ ᱡᱮ ᱟᱵᱚᱭᱤᱡ ᱥᱚᱨᱠᱟᱨ᱾ ᱯᱩᱭᱞᱩ ᱨᱮ ᱥᱟᱱᱟᱢ ᱠᱚ ᱥᱟᱹᱜᱩᱱ ᱡᱚᱦᱟᱨ᱾ ᱱᱤᱛ ᱱᱤᱭᱩᱡᱽ ᱦᱤᱡᱩᱜ ᱠᱟᱱᱟ ᱵᱷᱟᱨᱚᱛ ᱫᱤᱥᱚᱢ ᱨᱤᱱᱤᱡ ᱯᱨᱚᱫᱷᱟᱱ ᱢᱚᱱᱛᱨᱤ ᱢᱟᱹᱱ ᱱᱚᱨᱮᱱᱫᱨᱚ ᱢᱳᱫᱤ ᱛᱟᱹᱠᱤᱱ ᱤᱫᱤᱭᱟᱛᱮᱫ᱾ ᱛᱚ ᱥᱟᱱᱟᱢ ᱠᱚᱵᱚᱱ ᱵᱟᱲᱟᱭ ᱜᱮᱭᱟ, ᱠᱤᱪᱷᱩ ᱫᱤᱱ ᱞᱟᱦᱟ ᱨᱮᱜᱮ ᱵᱷᱚᱜᱚᱵᱟᱱ ᱵᱤᱨᱥᱟ ᱢᱩᱱᱰᱟᱣᱟᱜ ᱡᱟᱱᱟᱢ ᱢᱟᱦᱟ ᱯᱟᱨᱚᱢᱮᱱᱟ, ᱡᱟᱦᱟᱸ ᱫᱚ 15ᱭ ᱱᱚᱵᱷᱮᱢᱵᱚᱨ᱾ ᱛᱚ ᱚᱱᱟ ᱠᱚ ᱤᱫᱤᱭᱟᱛᱮᱫ ᱜᱮ ᱵᱷᱟᱨᱚᱛ ᱫᱤᱥᱚᱢ ᱨᱤᱱᱤᱡ ᱯᱨᱚᱫᱷᱟᱱ ᱢᱚᱱᱛᱨᱤ ᱠᱤᱪᱷᱩᱜᱟᱱ ᱜᱟᱞᱚᱪ ᱠᱤᱱ ᱫᱚᱦᱚ ᱞᱮᱫᱟ, ᱟᱨ ᱚᱱᱟᱨᱮ ᱦᱤᱱᱫᱤ ᱚᱱᱟ ᱥᱟᱞᱟᱜ ᱛᱮ ᱥᱟᱱᱛᱟᱲ ᱛᱮᱦᱚᱸ ᱠᱤᱱ ᱢᱮᱱ ᱠᱮᱫᱟ᱾ ᱛᱚ ᱫᱮᱞᱟ ᱮᱱᱠᱷᱟᱱ ᱪᱮᱫ ᱠᱤᱱ ᱢᱮᱱ ᱠᱮᱫᱟ ᱚᱱᱟ ᱵᱚᱱ ᱵᱟᱲᱟᱭ ᱞᱮᱜᱮ᱾ ᱡᱚᱦᱟᱨ᱾ ᱦᱟᱜᱟ ᱚᱲᱚ ᱢᱤᱥᱤ ᱠᱚ ᱫᱤᱥᱩᱢ ᱨᱮᱭᱟᱜ ᱟᱡᱟᱫᱤ ᱨᱮᱱ ᱟᱹᱠᱤᱞᱟᱱ ᱢᱟᱨᱟᱜ ᱦᱚᱲᱚ ᱢᱟᱦᱟᱱᱟᱭᱚᱠ ᱵᱷᱚᱜᱚᱵᱟᱱ ᱵᱤᱨᱥᱟ ᱢᱩᱱᱰᱟ ᱡᱤ ᱛᱟᱹᱠᱤᱱᱟᱜ ᱡᱚᱱᱚᱢ ᱱᱮᱜ ᱨᱮ ᱫᱤᱥᱩᱢ ᱨᱮᱱ ᱥᱚᱵᱮᱱ ᱦᱚᱲᱚ ᱠᱚ ᱟᱹᱫᱤᱵᱟᱹᱥᱤ ᱡᱚᱦᱟᱨ᱾ ᱤᱧ ᱟᱹᱰᱤ ᱜᱚᱨᱚᱵᱽ ᱤᱧ ᱵᱩᱡᱷᱟᱹᱣ ᱮᱫᱟ ᱡᱮ ᱟᱵᱚᱭᱤᱡ ᱥᱚᱨᱠᱟᱨ ᱵᱷᱟᱜᱽᱣᱟᱱ ᱵᱤᱨᱥᱟ ᱢᱩᱱᱰᱟ ᱦᱟᱜ ᱡᱟᱱᱟᱢ ᱢᱟᱦᱟ 15 ᱱᱚᱵᱷᱮᱢᱵᱚᱨ ᱦᱤᱞᱳᱜ ᱡᱚᱱᱡᱟᱛᱤ ᱜᱚᱣᱨᱚᱵ ᱫᱤᱵᱚᱥ ᱞᱮᱠᱟᱛᱮ ᱜᱷᱳᱥᱚᱱᱟ ᱠᱮᱫᱟᱭ᱾ मैं देश के ᱛᱚ ᱛᱮᱦᱮᱧᱟᱜ ᱱᱮᱠᱥᱴ ᱱᱤᱭᱩᱡᱽ ᱞᱮᱠᱟᱛᱮ ᱦᱤᱡᱩᱜ ᱠᱟᱱᱟ ᱞᱩᱜᱩ ᱵᱩᱨᱩ ᱤᱫᱤᱭᱟᱛᱮᱫ᱾ ᱛᱚ ᱟᱭᱢᱟ ᱫᱤᱱ ᱠᱷᱚᱱᱟᱜ ᱜᱮᱵᱚᱱ ᱧᱮᱞ ᱮᱫᱟ ᱡᱮ ᱞᱩᱜᱩ ᱵᱩᱨᱩ ᱵᱚᱸᱜᱟ ᱵᱩᱨᱩ ᱫᱮᱣᱟᱞ ᱨᱮ ᱳᱝ ᱨᱮᱱᱟᱜ ᱢᱤᱫᱴᱟᱝ ᱪᱤᱛᱟᱹᱨ ᱢᱮᱱᱟᱜᱼᱟ, ᱢᱮᱱᱠᱷᱟᱱ ᱚᱸᱰᱮᱱ ᱠᱚ ᱜᱚᱢᱠᱮ ᱛᱟᱠᱚ ᱠᱚ ᱢᱮᱱ ᱞᱮᱫ ᱛᱟᱦᱮᱸᱱᱟ ᱡᱮ ᱚᱱᱟ ᱳᱝ ᱪᱤᱛᱟᱹᱨ ᱴᱟᱜ ᱞᱚᱜᱚᱱ ᱜᱮᱠᱚ ᱚᱪᱚᱜᱟ ᱢᱮᱱᱛᱮ᱾ ᱛᱚ ᱱᱚᱣᱟ ᱠᱚ ᱤᱫᱤᱭᱟᱛᱮᱫ ᱠᱷᱮᱨᱣᱟᱞ ᱣᱟᱨᱞᱰ ᱤᱭᱩᱴᱤᱭᱩᱵ ᱪᱮᱱᱮᱞ ᱛᱮᱜᱮ ᱢᱤᱫ ᱰᱮᱰᱤᱠᱮᱴᱮᱰ ᱵᱷᱤᱰᱤᱭᱳ ᱠᱤᱱ ᱟᱹᱜᱩ ᱞᱮᱫ ᱛᱟᱦᱮᱸᱱᱟ, ᱢᱮᱱᱠᱷᱟᱱ ᱱᱤᱛ ᱦᱚᱸ ᱧᱮᱞᱚᱜ ᱠᱟᱱᱟ ᱡᱮ ᱚᱱᱟᱴᱟᱜ ᱢᱮᱱᱟᱜ ᱜᱮᱭᱟ᱾ ᱪᱮᱫᱟᱜ ᱥᱮ ᱠᱤᱪᱷᱩ ᱫᱤᱱ ᱞᱟᱦᱟ ᱨᱮᱜᱮ ᱢᱟᱹᱱ ᱦᱮᱢᱚᱱᱛ ᱥᱚᱨᱮᱱ ᱜᱚᱢᱠᱮ ᱛᱟᱹᱠᱤᱱ ᱠᱤᱱ ᱥᱮᱱ ᱞᱮᱱ ᱛᱟᱦᱮᱸᱫ ᱞᱩᱜᱩ ᱵᱩᱨᱩ ᱵᱚᱸᱜᱟ ᱵᱩᱨᱩ ᱵᱟᱠᱷᱨᱟ, ᱢᱮᱱᱠᱷᱟᱱ ᱫᱚ ᱱᱤᱛ ᱦᱚᱸ ᱚᱱᱟ ᱪᱤᱛᱟᱹᱨ ᱧᱮᱞ ᱮᱱᱟ᱾ ᱱᱚᱣᱟ ᱠᱚ ᱤᱫᱤ ᱠᱟᱛᱮ ᱜᱮ ᱠᱷᱮᱨᱣᱟᱞ ᱣᱟᱨᱞᱰ ᱤᱭᱩᱴᱤᱭᱩᱵ ᱪᱮᱱᱮᱞ ᱛᱟᱹᱠᱤᱱ ᱟᱨᱦᱚᱸ ᱢᱤᱫ ᱰᱮᱰᱤᱠᱮᱴᱮᱰ ᱵᱷᱤᱰᱤᱭᱳ ᱠᱤᱱ ᱟᱹᱜᱩ ᱠᱟᱫᱟ, ᱡᱟᱦᱟᱸ ᱨᱮᱫᱚ ᱠᱤᱱ ᱢᱮᱱ ᱠᱟᱫᱟ ᱱᱚᱣᱟᱴᱟᱜ ᱪᱮᱫᱟᱜ ᱵᱟᱝ ᱠᱚ ᱚᱪᱚᱜ ᱟᱠᱟᱫᱟ ᱱᱤᱛ ᱫᱷᱟᱹᱨᱤᱡ, ᱟᱨ ᱞᱚᱜᱚᱱ ᱛᱮᱫ ᱜᱮ ᱚᱪᱚᱜ ᱞᱟᱹᱠᱛᱤᱜ ᱠᱟᱱ ᱛᱟᱠᱚᱣᱟ᱾ ᱛᱚ ᱡᱟᱦᱟᱸᱭ ᱠᱚ ᱚᱱᱟ ᱯᱩᱨᱟᱹ ᱵᱷᱤᱰᱤᱭᱳ ᱧᱮᱞ ᱥᱟᱱᱟᱭᱮᱫ ᱵᱚᱱᱟ, ᱞᱤᱝᱠ ᱰᱤᱥᱠᱨᱤᱯᱥᱚᱱ ᱨᱮ ᱧᱟᱢ ᱠᱟᱜᱼᱟ, ᱥᱮᱱ ᱠᱟᱛᱮ ᱵᱚᱱ ᱧᱮᱞ ᱫᱟᱲᱮᱭᱟᱜᱼᱟ᱾ ᱛᱮᱱᱟᱜ ᱱᱮᱠᱥᱴ ᱱᱤᱭᱩᱡᱽ ᱞᱮᱠᱟᱛᱮ ᱦᱤᱡᱩᱜ ᱠᱟᱱᱟ ᱢᱤᱛᱷᱩᱞ ᱥᱟᱨ ᱤᱭᱩᱴᱤᱭᱩᱵ ᱪᱮᱱᱮᱞ ᱤᱫᱤᱭᱟᱛᱮ᱾ ᱛᱚ ᱠᱤᱪᱷᱩ ᱫᱤᱱ ᱞᱟᱦᱟ ᱨᱮᱜᱮᱧ ᱢᱮᱛᱟᱜ ᱵᱚᱱ ᱛᱟᱦᱮᱱᱟ ᱡᱮ ᱢᱤᱛᱷᱩᱞ ᱥᱟᱨ ᱛᱟᱹᱠᱤᱱ ᱢᱤᱫ ᱵᱷᱤᱰᱤᱭᱳ ᱠᱤᱱ ᱟᱯᱞᱳᱰ ᱞᱮᱫᱟ, ᱡᱟᱦᱟᱸ ᱫᱚ Q&A video ᱛᱟᱦᱮᱸ ᱠᱟᱱᱟ, ᱟᱨ ᱚᱱᱟ ᱨᱮᱠᱤᱱ ᱢᱮᱱ ᱞᱮᱫᱟ ᱡᱮ ᱢᱳᱞᱟᱱᱟ ᱦᱟᱡᱨᱟᱛ ᱟᱞᱤ ᱤᱫᱤᱭᱟᱛᱮ ᱪᱮᱫᱟᱜ ᱵᱷᱤᱰᱤᱭᱳ ᱵᱟᱝᱠᱤᱱ ᱟᱹᱜᱩᱭᱟ᱾ ᱚᱱᱟ ᱨᱮᱠᱤᱱ ᱢᱮᱱ ᱞᱮᱫᱟ ᱡᱮ ᱢᱳᱞᱟᱱᱟ ᱦᱟᱡᱨᱟᱛ ᱟᱞᱤ ᱛᱟᱹᱠᱤᱱᱟᱜ ᱴᱚᱯᱤᱠ ᱫᱚ ᱫᱚᱢᱮ ᱛᱮᱜᱮ ᱵᱟᱹᱲᱤᱡ ᱴᱚᱯᱤᱠ ᱠᱟᱱᱟ ᱢᱮᱱᱛᱮ᱾ ᱢᱮᱱᱠᱷᱟᱱ ᱧᱮᱞ ᱟᱠᱟᱱᱟ ᱡᱮ ᱟᱹᱠᱤᱱᱟᱜ ᱤᱭᱩᱴᱤᱭᱩᱵ ᱵᱷᱤᱰᱤᱭᱳ ᱨᱮ ᱟᱭᱢᱟ ᱜᱟᱱ ᱵᱟᱹᱲᱤᱡ ᱵᱟᱹᱲᱤᱡ ᱴᱚᱯᱤᱠ ᱦᱚᱸᱠᱤᱱ ᱠᱚᱵᱷᱟᱨ ᱟᱠᱟᱫᱟ, ᱡᱮᱢᱚᱱ ᱫᱚ ᱞᱟᱠᱷᱱᱳ ᱜᱟᱨᱞᱥ, ᱚᱱᱟ ᱥᱟᱶᱛᱮ ᱟᱨᱦᱚᱸ ᱢᱤᱫ ᱵᱟᱨ ᱵᱷᱤᱰᱤᱭᱳ ᱠᱚᱠᱤᱱ ᱠᱚᱵᱷᱟᱨ ᱟᱠᱟᱫᱟ᱾ ᱛᱚ ᱚᱱᱟ ᱠᱚ ᱤᱫᱤ ᱠᱟᱛᱮ ᱜᱮ ᱤᱭᱩᱴᱤᱭᱩᱵᱟᱨ ᱠᱚ ᱠᱟᱛᱷᱟ ᱠᱚ ᱨᱟᱠᱟᱵ ᱮᱫᱟ᱾ ᱛᱚ ᱪᱮᱫ ᱠᱚ ᱢᱮᱱ ᱮᱫᱟ, ᱫᱮᱞᱟ ᱮᱱᱠᱷᱟᱱ ᱵᱚᱱ ᱵᱟᱲᱟᱭ ᱞᱮᱜᱮ᱾ ᱞᱚᱠᱠᱷᱚ ᱛᱟᱢ᱾ ᱟᱨ ᱢᱤᱫᱴᱟᱝ ᱠᱟᱛᱷᱟ ᱪᱮᱫ ᱠᱟᱱᱟ ᱡᱮ ᱵᱟᱝ, ᱤᱧ ᱫᱚ ᱜᱟᱱᱫᱟ ᱪᱤᱡᱽ ᱠᱚ ᱥᱟᱯᱳᱨᱴ ᱱᱟᱦᱤ ᱠᱟᱨᱛᱟ ᱦᱟᱭ᱾ ᱟᱪᱪᱷᱟ, ᱴᱷᱤᱠ ᱜᱮᱭᱟ, ᱟᱢ ᱡᱩᱫᱤ ᱜᱟᱱᱫᱟ ᱪᱤᱡᱽ ᱵᱟᱢ ᱥᱟᱯᱳᱨᱴᱟ, ᱛᱟᱦᱚᱞᱮ ᱠᱷᱟᱱ ᱫᱚ ᱟᱢ ᱱᱤᱭᱟᱹᱴᱟᱜ ᱵᱷᱤᱰᱤᱭᱳ ᱪᱮᱫᱟᱜ ᱮᱢ ᱵᱮᱱᱟᱣ ᱠᱮᱜᱼᱟ? ᱛᱚ ᱱᱚᱣᱟ ᱢᱟ ᱟᱹᱰᱤ ᱵᱷᱟᱨᱚᱛ ᱵᱚᱨᱥᱚ ᱨᱮᱱᱟᱜ ᱢᱤᱫᱴᱟᱝ ᱟᱹᱰᱤ ᱢᱟᱨᱟᱝ ᱢᱤᱫᱴᱟᱝ ᱠᱚᱱᱴᱨᱳᱵᱷᱟᱨᱥᱤ ᱛᱟᱦᱮᱸ ᱠᱟᱱᱟ᱾ ᱛᱟᱦᱚᱞᱮ ᱟᱢ ᱱᱚᱣᱟᱴᱟᱜ ᱵᱷᱤᱰᱤᱭᱳ ᱪᱮᱫᱟᱜ ᱮᱢ ᱵᱮᱱᱟᱣ ᱠᱮᱜᱼᱟ? ᱟᱢ ᱡᱩᱫᱤ ᱜᱟᱱᱫᱟ ᱪᱤᱡᱽ ᱵᱟᱢ ᱞᱟᱹᱭᱟ, ᱛᱟᱦᱚᱞᱮ ᱱᱚᱣᱟ ᱦᱚᱸᱛᱚ ᱢᱤᱫᱴᱟᱝ ᱜᱟᱱᱫᱟ ᱪᱤᱡᱽ ᱠᱟᱱ ᱛᱟᱦᱮᱸᱫ᱾ ᱛᱚ ᱱᱚᱣᱟ ᱤᱫᱤ ᱠᱟᱛᱮ ᱪᱮᱫᱟᱜ ᱟᱢ ᱠᱚᱱᱴᱨᱳᱵᱷᱟᱨᱥᱤᱢ ᱨᱟᱠᱟᱵ ᱠᱮᱜᱼᱟ? ᱟᱢᱮᱢ ᱞᱟᱹᱭᱟ ᱡᱮ ᱵᱟᱝ, ᱤᱧ ᱫᱚ ᱜᱟᱱᱫᱟ ᱪᱤᱡᱽ ᱤᱫᱤ ᱠᱟᱛᱮ ᱵᱟᱹᱧ ᱥᱟᱯᱳᱨᱴᱟ᱾ क्या आप रोस्ट करोगे मुझे, हाँ? क्या आप रोस्ट करोगे मुझे, हाँ? ᱟᱢ ᱡᱩᱫᱤ ᱢᱤᱫᱴᱟᱝ 5 ᱢᱤᱱᱤᱴ ᱨᱮᱱᱟᱜ ᱨᱳᱥᱴᱤᱝ ᱵᱷᱤᱰᱤᱭᱳ ᱛᱮ ᱱᱩᱱᱟᱹᱜ ᱥᱮᱱᱴᱤᱢᱮᱱᱴ ᱨᱮ, ᱱᱩᱱᱟᱹᱜ ᱢᱟᱭᱤᱱᱰ ᱨᱮ ᱡᱩᱫᱤᱢ ᱮᱠᱥᱮᱯᱴᱟ, ᱮᱸᱰᱮᱠᱷᱟᱱ ᱱᱩᱱ ᱢᱟᱨᱟᱝ ᱚᱯᱚᱢᱟᱱᱡᱚᱱᱚᱠ ᱠᱟᱛᱷᱟ ᱢᱮᱱ ᱠᱟᱛᱮ ᱥᱟᱱᱛᱟᱞ ᱠᱚᱢᱤᱭᱩᱱᱤᱴᱤ ᱨᱮ ᱥᱮ ᱥᱟᱱᱛᱟᱞ ᱥᱳᱥᱟᱭᱴᱤ ᱨᱮ ᱛᱤᱱᱟᱹᱜ ᱢᱟᱨᱟᱝ ᱟᱜᱷᱟᱛ ᱞᱟᱜᱟᱣ ᱟᱠᱟᱱᱟ, ᱱᱚᱣᱟ ᱠᱚ ᱠᱟᱛᱷᱟ ᱟᱢ ᱫᱚ ᱵᱟᱢ ᱵᱩᱡᱷᱟᱹᱣᱟ᱾ ᱪᱮᱫᱟᱜ ᱥᱮ ᱟᱢ ᱫᱚᱢ ᱫᱤᱠᱩ ᱠᱟᱱᱟ, ᱥᱟᱱᱛᱟᱲ᱾ ᱛᱚ ᱢᱤᱛᱷᱩᱞ ᱥᱟᱨ ᱛᱟᱹᱠᱤᱱᱟᱜ ᱚᱱᱟ Q&A video ᱠᱚ ᱤᱫᱤ ᱠᱟᱛᱮ ᱟᱭᱢᱟ ᱜᱟᱱ ᱤᱭᱩᱴᱤᱭᱩᱵᱟᱨ ᱠᱚ ᱨᱳᱥᱴᱤᱝ ᱵᱷᱤᱰᱤᱭᱳ ᱠᱚ ᱛᱮᱭᱟᱨ ᱞᱮᱫᱟ᱾ ᱛᱚ ᱚᱱᱟ ᱠᱚ ᱤᱫᱤ ᱠᱟᱛᱮ ᱜᱮ ᱢᱤᱛᱷᱩᱞ ᱥᱟᱨ ᱛᱟᱹᱠᱤᱱ ᱢᱤᱫ ᱨᱤᱯᱞᱟᱭ ᱵᱷᱤᱰᱤᱭᱳ ᱠᱤᱱ ᱛᱮᱭᱟᱨ ᱞᱮᱫᱟ᱾ ᱛᱚ ᱚᱱᱟ ᱨᱤᱯᱞᱟᱭ ᱵᱷᱤᱰᱤᱭᱳ ᱨᱮ ᱪᱮᱫ ᱠᱤᱱ ᱢᱮᱱ ᱠᱮᱫᱟ, ᱛᱚ ᱫᱮᱞᱟ ᱮᱱᱠᱷᱟᱱ ᱵᱚᱱ ᱵᱟᱲᱟᱭ ᱞᱮᱜᱮ᱾ इस चीज को लोग यार रोस्ट बना रहे हैं, गलत कर रहे हो यार। क्या रोस्ट कर रहे हो? क्या मुझे रोस्ट करोगे आप? क्या आप रोस्ट करोगे मुझे, हाँ? क्या आप रोस्ट करोगे मुझे? मैंने क्या गलत किया है? आदिवासी भाइयों का सपोर्ट कर रहा हूँ, लगातार करता रहूंगा। कोई ᱛᱚ ᱱᱤᱛ ᱵᱚᱱ ᱧᱮᱞ ᱫᱟᱲᱮᱭᱟᱜ ᱠᱟᱱᱟ ᱢᱤᱛᱷᱩᱞ ᱥᱟᱨ ᱛᱟᱹᱠᱤᱱ ᱨᱳᱥᱴᱟᱨ ᱠᱚᱣᱟᱜ ᱮᱜᱮᱱᱥᱴ ᱛᱮᱠᱤᱱ ᱢᱮᱱ ᱮᱫᱟ᱾ ᱮᱱᱠᱷᱟᱱ ᱠᱤᱪᱷᱩ ᱫᱤᱱ ᱞᱟᱦᱟ ᱨᱮᱜᱮ ᱢᱤᱫ ᱵᱷᱤᱰᱤᱭᱳ ᱠᱤᱱ ᱛᱮᱭᱟᱨ ᱞᱮᱫᱟ, ᱡᱟᱦᱟᱸ ᱨᱮᱫᱚ ᱨᱳᱥᱴᱟᱨ ᱠᱚᱠᱤᱱ ᱥᱟᱯᱳᱨᱴ ᱮᱫ ᱠᱚ ᱛᱟᱦᱮᱸᱫ, ᱚᱱᱟ ᱥᱟᱶᱛᱮ ᱱᱚᱣᱟ ᱦᱚᱸᱠᱤᱱ ᱢᱮᱱᱮᱫ ᱛᱟᱦᱮᱸᱫ ᱡᱮ ᱥᱟᱱᱛᱟᱞᱤ ᱤᱱᱰᱟᱥᱴᱨᱤ ᱨᱮ ᱥᱟᱱᱛᱟᱞᱤ ᱨᱳᱥᱴᱟᱨ ᱠᱚᱣᱟᱜ ᱞᱟᱹᱠᱛᱤ ᱢᱮᱱᱟᱜᱼᱟ᱾ ᱚᱱᱟ ᱥᱟᱶᱛᱮ ᱱᱚᱣᱟ ᱦᱚᱸᱠᱤᱱ ᱢᱮᱱ ᱞᱮᱫᱟ ᱡᱮ ᱡᱟᱦᱟᱸᱭ ᱠᱚᱠᱚ ᱵᱷᱩᱞ ᱵᱟᱹᱲᱤᱡᱟ ᱩᱱᱠᱩ ᱤᱫᱤ ᱠᱟᱛᱮ ᱨᱳᱥᱴ ᱵᱷᱤᱰᱤᱭᱳ ᱠᱚ ᱛᱮᱭᱟᱨ ᱫᱟᱲᱮᱭᱟᱜᱼᱟ, ᱚᱱᱟ ᱥᱟᱶᱛᱮ ᱟᱹᱠᱤᱱ ᱦᱚᱸ ᱡᱩᱫᱤ ᱠᱤᱱ ᱵᱷᱩᱞ ᱵᱟᱹᱲᱤᱡᱟ ᱟᱹᱠᱤᱱ ᱤᱫᱤ ᱠᱟᱛᱮ ᱦᱚᱸ ᱨᱳᱥᱴ ᱵᱷᱤᱰᱤᱭᱳ ᱠᱚ ᱛᱮᱭᱟᱨ ᱫᱟᱲᱮᱭᱟᱜᱼᱟ᱾ ᱛᱚ ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱜᱮ ᱢᱤᱫ ᱦᱩᱰᱤᱧ ᱥᱟᱺᱦᱤᱡ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ᱾ रोस्टिंग चैनल, मैं खुद भी पर्सनली कुछ रोस्टिंग वीडियो देखता हूँ और रोस्टिंग के बारे में मेरा ओपिनियन इतना ही है कि रोस्टिंग जरूरी है। रोस्टिंग चैनल बहुत जरूरी चैनल है, होना बहुत ज्यादा इंपॉर्टेंट है किसी भी इंडस्ट्री में। संथाली इंडस्ट्री में जो रोस्टिंग चैनल है, बहुत बढ़िया काम कर रहे हैं मेरे नज़र में। आपको क्या लगता है आप बताइएगा, लेकिन मैं आपको कुछ चैनल का नाम बताऊंगा जो बेस्ट कर रहे हैं, जो बेस्ट दे रहे हैं रोस्टिंग के द्वारा। ᱱᱤᱛ ᱱᱚᱣᱟ ᱠᱚ ᱤᱫᱤ ᱠᱟᱛᱮ ᱜᱮ ᱯᱷᱟᱭᱱᱟᱞᱤ ᱞᱩᱨᱩ ᱜᱟᱹᱭ ᱤᱭᱩᱴᱤᱭᱩᱵ ᱪᱮᱱᱮᱞ ᱛᱟᱹᱠᱤᱱ ᱦᱚᱸ ᱢᱤᱫᱴᱮᱱ ᱨᱳᱥᱴᱤᱝ ᱵᱷᱤᱰᱤᱭᱳ ᱠᱤᱱ ᱟᱹᱜᱩ ᱠᱟᱫᱟ, ᱡᱟᱦᱟᱸ ᱨᱮᱫᱚ ᱢᱤᱛᱷᱩᱞ ᱥᱟᱨ ᱛᱟᱹᱠᱤᱱ ᱠᱤᱱ ᱨᱳᱥᱴ ᱟᱠᱟᱫ ᱠᱤᱱᱟ᱾ ᱚᱱᱟ ᱥᱟᱶᱛᱮ ᱱᱚᱣᱟ ᱨᱳᱥᱴ ᱵᱷᱤᱰᱤᱭᱳ ᱠᱚ ᱤᱫᱤ ᱠᱟᱛᱮ ᱜᱮ ᱢᱤᱛᱷᱩᱞ ᱥᱟᱨ ᱛᱟᱹᱠᱤᱱ ᱟᱨᱦᱚᱸ ᱢᱤᱫᱴᱟᱝ ᱨᱤᱯᱞᱟᱭ ᱵᱷᱤᱰᱤᱭᱳ ᱠᱤᱱ ᱟᱹᱜᱩ ᱠᱟᱫᱟ, ᱡᱟᱦᱟᱸ ᱨᱮᱫᱚ ᱟᱭᱢᱟ ᱜᱟᱱ ᱥᱟᱱᱛᱟᱞᱤ ᱨᱳᱥᱴᱟᱨ ᱠᱚᱠᱤᱱ ᱨᱤᱯᱞᱟᱭ ᱠᱤᱱ ᱮᱢ ᱟᱠᱟᱫ ᱠᱚᱣᱟ᱾ ᱚᱱᱟ ᱥᱟᱶᱛᱮ ᱞᱩᱨᱩ ᱜᱟᱹᱭ ᱦᱚᱸᱠᱤᱱ ᱮᱢ ᱟᱠᱟᱫᱮᱭᱟ, ᱢᱮᱱᱠᱷᱟᱱ ᱧᱩᱛᱩᱢ ᱢᱟ ᱵᱟᱝᱠᱤᱱ ᱢᱮᱱ ᱮᱫᱟ᱾ ᱛᱚ ᱚᱱᱟ ᱵᱷᱤᱰᱤᱭᱳ ᱛᱟᱞᱟᱛᱮ ᱱᱚᱝᱠᱟ ᱜᱮ ᱵᱟᱲᱟᱭᱚᱜ ᱠᱟᱱᱟ᱾ ᱚᱱᱟ ᱥᱟᱶᱛᱮ ᱵᱤᱥᱟᱞ ᱥᱚᱨᱮᱱ ᱤᱭᱩᱴᱤᱭᱩᱵ ᱪᱮᱱᱮᱞ ᱟᱜ ᱥᱟᱯᱳᱨᱴ ᱛᱮ ᱟᱭᱢᱟ ᱜᱟᱱ ᱠᱟᱛᱷᱟ ᱦᱚᱸᱠᱤᱱ ᱢᱮᱱ ᱠᱮᱫᱟ᱾ ᱚᱱᱟ ᱥᱟᱶᱛᱮ ᱥᱟᱱᱛᱟᱞᱤ ᱨᱳᱥᱴᱟᱨ ᱠᱚ ᱞᱟᱹᱜᱤᱫ ᱛᱮ ᱢᱤᱫᱴᱟᱝ ᱪᱮᱞᱮᱧᱡᱽ ᱦᱚᱸᱠᱤᱱ ᱮᱢ ᱠᱮᱫᱟ ᱢᱤᱛᱷᱩᱞ ᱥᱟᱨ ᱛᱟᱹᱠᱤᱱ᱾ ᱛᱚ ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱜᱮ ᱢᱤᱫ ᱦᱩᱰᱤᱧ ᱥᱟᱺᱦᱤᱡ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ᱾ ᱚᱱᱟ ᱛᱟᱭᱚᱢ ᱵᱚᱱ ᱵᱟᱲᱟᱭ ᱛᱟᱦᱮᱱᱟ ᱱᱮᱠᱥᱴ ᱟᱯᱰᱮᱴ ᱤᱫᱤ ᱠᱟᱛᱮ᱾ इनकम के पीछे आगे भागने से या खुद बड़ा होने से दुनिया बड़ा नहीं हो जाता। अगर आप कुछ कर रहे हो तो आप कितनों को सपोर्ट कर रहे हो। मैंने अपने यूट्यूब इनकम का 10% देने का वादा किया हमारे संथाल आदिवासी भाइयों को। आप कितना देने का हिम्मत रखते हो और कितना दे सकते हो, एक वीडियो में रिप्लाई में जरूर बताना कि आप अपने इनकम का कितना अपने आदिवासी भाई बंधु को या गरीब को देने के लिए तैयार हो या दे सकते हो, हिम्मत रखते हो। यूट्यूब का क्या इनकम कर रहे हो? अगर आप 100 रुपया भी दे सकते हो तो बहुत बड़ी बात है। तो स्टार्ट करो, देखते हैं आप में कितनी हिम्मत है, जज्बा है, कितना आप इनकम का शेयर कर सकते हो। या खुद सिर्फ कमाना है, रोस्ट करना है, गाली गलौज करनी है, इनकम करना है और खुद बड़ा हो जाना है। बाकी हमारे आदिवासी गरीब भाई बंधुओं को कौन आगे ले जाएगा, कौन? ᱛᱚ ᱢᱤᱛᱷᱩᱞ ᱥᱟᱨ ᱛᱟᱹᱠᱤᱱᱟᱜ ᱠᱤᱪᱷᱩ ᱠᱤᱪᱷᱩ ᱠᱟᱛᱷᱟ ᱠᱚ ᱤᱫᱤ ᱟᱛᱮᱫ ᱵᱤᱥᱟᱞ ᱥᱚᱨᱮᱱ ᱛᱟᱹᱠᱤᱱ ᱫᱚᱢᱮ ᱛᱮᱜᱮ ᱠᱤᱱ ᱟᱹᱲᱤᱥ ᱟᱠᱟᱱᱟ ᱟᱨ ᱚᱱᱟ ᱠᱚ ᱤᱫᱤ ᱟᱛᱮᱫ ᱢᱤᱫ ᱵᱷᱤᱰᱤᱭᱳ ᱦᱚᱸᱠᱤᱱ ᱛᱮᱭᱟᱨ ᱟᱠᱟᱫᱟ ᱟᱨ ᱚᱱᱟ ᱵᱷᱤᱰᱤᱭᱳ ᱨᱮᱠᱤᱱ ᱢᱮᱱ ᱟᱠᱟᱫᱟ ᱡᱮ ᱪᱮᱫᱟᱜ ᱠᱤᱱ ᱟᱹᱲᱤᱥ ᱟᱠᱟᱱᱟ᱾ ᱛᱚ ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱜᱮ ᱢᱤᱫ ᱦᱩᱰᱤᱧ ᱥᱟᱺᱦᱤᱡ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ᱾ ᱵᱟᱧᱪᱟᱣ ᱵᱟᱲᱟ ᱛᱟᱦᱮᱱ ᱛᱟᱵᱚᱱ, ᱱᱚᱝᱠᱟᱱ ᱤᱭᱩᱴᱩᱵᱟᱨ ᱠᱷᱚᱱ ᱵᱟᱧᱪᱟᱣ ᱨᱮ ᱛᱟᱦᱮᱱ ᱛᱟᱵᱚᱱ ᱯᱮ, ᱡᱟᱦᱟᱸᱭ ᱫᱚ ᱞᱟᱞᱚᱪ ᱮᱢᱟᱵᱚᱱ ᱠᱟᱱᱟ ᱠᱚ ᱦᱟᱨ ᱦᱟᱢᱮᱥᱟ, ᱡᱟᱦᱟᱸᱭ ᱫᱚ ᱯᱚᱭᱥᱟ ᱨᱮᱱᱟᱜ ᱞᱟᱞᱚᱪ, ᱡᱟᱦᱟᱸᱭ ᱫᱚ ᱯᱨᱚᱢᱳᱥᱚᱱ ᱨᱮᱱᱟᱜ ᱞᱟᱞᱚᱪ, ᱱᱚᱝᱠᱟᱱ ᱞᱟᱞᱚᱪ ᱠᱷᱚᱱ ᱵᱟᱧᱪᱟᱣ ᱨᱮ ᱛᱟᱦᱮᱱ ᱛᱟᱵᱚᱱ ᱯᱮ, ᱛᱚᱵᱮ ᱜᱮ ᱟᱵᱚ ᱵᱚᱱ ᱞᱟᱦᱟ ᱫᱟᱲᱮᱭᱟᱜᱼᱟ᱾ ᱟᱨ ᱵᱟᱝᱠᱷᱟᱱ ᱦᱟᱨ ᱦᱟᱢᱮᱥᱟ ᱟᱵᱚ ᱫᱚ ᱩᱱᱠᱩ ᱞᱟᱞᱪᱤ ᱦᱚᱲ ᱴᱷᱮᱱ ᱜᱮᱵᱚᱱ ᱫᱟᱹᱲ ᱤᱫᱤᱭᱟ ᱟᱨ ᱦᱟᱨ ᱦᱟᱢᱮᱥᱟ ᱩᱱᱠᱩ ᱟᱵᱚᱣᱟᱜ ᱞᱟᱭᱤᱯᱷ ᱥᱟᱶ ᱠᱚ ᱠᱷᱮᱞᱣᱟᱲᱟ᱾ ᱟᱨ ᱡᱟᱡᱩᱜ ᱚᱱᱠᱟ ᱜᱮ ᱥᱟᱱᱛᱷᱟᱞ ᱟᱹᱫᱤᱵᱟᱹᱥᱤ ᱵᱚᱠᱟᱭ ᱠᱚ ᱢᱮᱛᱟ ᱵᱚᱱᱟ, ᱡᱟᱦᱟᱸ ᱛᱤᱱᱟᱹᱜ ᱦᱟᱡᱨᱚᱛ ᱟᱞᱤ ᱢᱮᱛᱟ ᱵᱚᱱ ᱛᱟᱦᱮᱸᱫ᱾ ᱟᱨ ᱢᱩᱪᱟᱹᱫ ᱨᱮ ᱱᱮᱠᱥᱴ ᱱᱤᱭᱩᱡᱽ ᱞᱮᱠᱟᱛᱮ ᱦᱤᱡᱩᱜ ᱠᱟᱱ ᱛᱟᱵᱚᱱᱟ ᱯᱷᱟᱞᱛᱩ ᱠᱟᱛᱷᱟ ᱤᱭᱩᱴᱤᱭᱩᱵ ᱪᱮᱱᱮᱞ ᱤᱫᱤ ᱟᱛᱮ᱾ ᱛᱚ ᱯᱷᱟᱞᱛᱩ ᱠᱟᱛᱷᱟ ᱤᱭᱩᱴᱤᱭᱩᱵ ᱪᱮᱱᱮᱞ ᱛᱟᱹᱠᱤᱱ ᱟᱨᱚ ᱢᱤᱫᱴᱟᱝ ᱨᱳᱥᱴ ᱵᱷᱤᱰᱤᱭᱳ ᱠᱤᱱ ᱟᱹᱜᱩ ᱠᱮᱫᱟ, ᱡᱟᱦᱟᱸ ᱨᱮᱫᱚ ᱰᱚᱞᱤ ᱥᱚᱨᱮᱱ ᱚᱱᱟ ᱥᱟᱶᱛᱮ ᱯᱟᱹᱨᱥᱤ ᱢᱟᱱᱰᱤ ᱛᱟᱹᱠᱤᱱ ᱠᱤᱱ ᱨᱳᱥᱴ ᱠᱮᱫ ᱠᱤᱱᱟ᱾ ᱚᱱᱟ ᱥᱟᱶᱛᱮ ᱥᱤᱝᱨᱟᱹᱭ ᱫᱟ ᱛᱟᱹᱠᱤᱱ ᱤᱫᱤ ᱟᱛᱮ ᱢᱤᱫᱴᱟᱝ ᱠᱟᱛᱷᱟ ᱦᱚᱸᱠᱤᱱ ᱢᱮᱱ ᱠᱮᱫᱟ᱾ ᱛᱚ ᱫᱮᱞᱟ ᱮᱱᱠᱷᱟᱱ ᱵᱚᱱ ᱵᱟᱲᱟᱭ ᱞᱮᱜᱮ ᱪᱮᱫ ᱠᱤᱱ ᱢᱮᱱ ᱠᱮᱫᱟ ᱥᱤᱝᱨᱟᱹᱭ ᱫᱟ ᱛᱟᱹᱠᱤᱱ ᱤᱫᱤᱭᱟᱛᱮ᱾ ᱤᱱᱰᱟᱥᱴᱨᱤ ᱤᱫᱤ ᱠᱟᱛᱮ ᱡᱩᱫᱤ ᱩᱱᱟᱹᱜ ᱪᱤᱱᱛᱟᱹ ᱛᱟᱦᱮᱸ ᱠᱟᱱ ᱛᱟᱯᱮᱭᱟ, ᱩᱱᱤ ᱯᱟᱴᱷᱟᱱ ᱥᱟᱱᱛᱟᱲ ᱥᱚᱢᱟᱡᱽ ᱤᱫᱤ ᱠᱟᱛᱮ ᱩᱱᱟᱹᱜ ᱠᱟᱛᱷᱟᱭ ᱢᱮᱱ ᱤᱫᱤ ᱠᱮᱫᱟ, ᱩᱠᱩᱨ ᱚᱠᱚᱭ ᱦᱚᱸᱛᱚ ᱩᱸ ᱠᱤ ᱪᱩ ᱢᱮᱱᱛᱮ ᱵᱟᱯᱮ ᱢᱮᱱ ᱞᱮᱜᱼᱟ᱾ ᱥᱟᱱᱛᱟᱲ ᱤᱱᱰᱟᱥᱴᱨᱤ ᱫᱚ ᱥᱟᱱᱛᱟᱲ ᱥᱚᱢᱟᱡᱽ ᱨᱮᱫᱚ ᱵᱟᱝ ᱦᱤᱡᱩᱜ ᱠᱟᱱᱟ ᱪᱮᱛᱟ? ᱚᱱᱟᱛᱮ ᱚᱠᱚᱭ ᱦᱚᱸ ᱪᱮᱫ ᱦᱚᱸ ᱵᱟᱯᱮ ᱢᱮᱱ ᱞᱮᱜᱼᱟ᱾ ᱜᱚᱴᱟ ᱵᱮᱝᱜᱚᱞ ᱡᱷᱟᱲᱠᱷᱚᱸᱰ ᱥᱮᱸᱜᱮᱞ ᱞᱟᱜᱟᱣ ᱮᱱᱟ, ᱚᱠᱚᱭ ᱱᱟᱥᱮᱱᱟᱜ ᱵᱟᱝ ᱮᱞᱟᱱ ᱞᱮᱫ ᱯᱮᱭᱟ᱾ ᱟᱨ ᱥᱤᱝᱨᱟᱹᱭ ᱫᱟ, ᱩᱠᱩᱨ ᱟᱹᱵᱤᱱ ᱦᱚᱸ ᱪᱮᱫ ᱯᱚᱫᱚᱠᱷᱮᱯ ᱦᱚᱸ ᱵᱟᱵᱤᱱ ᱦᱟᱛᱟᱣ ᱞᱮᱫ ᱫᱚ ᱱᱚᱣᱟ ᱤᱫᱤ ᱠᱟᱛᱮ? ᱟᱞᱮ ᱨᱳᱥᱴᱟᱨ ᱠᱚ ᱤᱫᱤ ᱠᱟᱛᱮ ᱢᱟ ᱟᱹᱰᱤ ᱢᱟᱨᱟᱝ ᱢᱟᱨᱟᱝ ᱯᱚᱫᱚᱠᱷᱮᱯ ᱵᱤᱱ ᱦᱟᱛᱟᱣᱮᱫ ᱛᱟᱦᱮᱸᱫ᱾ ᱱᱚᱰᱮ ᱯᱩᱸᱡᱤᱯᱚᱛᱤ, ᱠᱨᱳᱲᱯᱚᱛᱤ ᱡᱚᱠᱷᱚᱱ ᱠᱚ ᱤᱱᱵᱷᱮᱥᱴᱢᱮᱱᱴ ᱱᱚᱰᱮ ᱠᱚ ᱦᱤᱡᱩᱜᱼᱟ, ᱠᱟᱨᱚᱱ ᱢᱟᱨᱠᱮᱴ ᱨᱮᱠᱚ ᱦᱤᱡᱩᱜᱼᱟ, ᱩᱱ ᱥᱚᱢᱚᱭ ᱡᱟᱦᱟᱸ ᱛᱤᱱᱟᱹᱜ ᱜᱮ ᱟᱵᱚ ᱱᱤᱛᱚᱜ ᱥᱮᱞᱤᱵᱨᱤᱴᱤ ᱠᱟᱱᱟ ᱵᱚᱱ, ᱡᱟᱦᱟᱸ ᱛᱤᱱᱟᱹᱜ ᱜᱮ ᱥᱤᱝᱨᱟᱹᱭ ᱥᱚᱨᱮᱱ ᱠᱟᱱᱟ, ᱡᱟᱦᱟᱸ ᱛᱤᱱᱟᱹᱜ ᱜᱮ ᱯᱨᱮᱢ ᱫᱟ ᱠᱟᱱᱟ, ᱡᱟᱦᱟᱸ ᱛᱤᱱᱟᱹᱜ ᱜᱮ ᱡᱟᱦᱟᱸᱭ ᱠᱚ ᱢᱮᱱᱟᱜ ᱠᱚᱣᱟ ᱱᱚᱰᱮ, ᱩᱱ ᱥᱚᱢᱚᱭ ᱫᱚ ᱟᱵᱚ ᱫᱚᱵᱚᱱ ᱦᱩᱰᱤᱧ ᱪᱟᱵᱟᱜᱼᱟ᱾ ᱟᱵᱚ ᱩᱱᱟᱹᱜ ᱮᱵᱤᱞᱤᱴᱤ ᱵᱟᱹᱪᱩᱜ ᱟᱹᱱᱤᱡ ᱡᱮ ᱩᱱᱠᱩ ᱥᱟᱞᱟᱜ ᱩᱱᱟᱹᱜ ᱠᱨᱳᱲ ᱴᱟᱠᱟ ᱤᱫᱤ ᱠᱟᱛᱮ ᱚᱸᱰᱮ ᱵᱚᱱ ᱠᱟᱹᱢᱤ ᱫᱟᱲᱮᱭᱟᱜᱼᱟ᱾ ᱡᱚᱛᱚ ᱵᱚᱱ ᱥᱟᱭᱤᱰ ᱪᱟᱵᱟᱜᱼᱟ, ᱟᱵᱚᱣᱟᱜ ᱵᱷᱮᱞᱩ ᱵᱟᱭ ᱛᱟᱦᱮᱱᱟ᱾ ᱱᱩᱠᱩ ᱨᱳᱥᱴᱟᱨ ᱠᱚ ᱟᱵᱚ ᱟᱨᱴᱤᱥᱴ ᱪᱮᱛᱟᱱ ᱨᱮ ᱵᱮᱰ ᱤᱱᱴᱮᱱᱥᱚᱱ ᱠᱚ ᱯᱚᱠᱟᱣᱮᱫᱼᱟ᱾ ᱱᱚᱝᱠᱟ ᱛᱮᱢᱟ ᱯᱟᱵᱽᱞᱤᱠ ᱥᱟᱢᱱᱟ ᱨᱮ ᱪᱮᱫ ᱤᱡᱽᱡᱚᱛ ᱦᱚᱸ ᱵᱟᱝ ᱛᱟᱦᱮᱱ ᱛᱟᱵᱚᱱᱟ᱾ ᱱᱩᱭ ᱯᱟᱴᱷᱟᱱ ᱡᱮ ᱥᱟᱱᱛᱟᱲ ᱥᱚᱢᱟᱡᱽ ᱤᱫᱤ ᱠᱟᱛᱮ ᱢᱮᱱ ᱠᱮᱫ ᱫᱚ, ᱚᱱᱟ ᱛᱮᱫᱚ ᱱᱟᱜ ᱪᱮᱫ ᱯᱨᱚᱵᱷᱟᱵᱽ ᱦᱚᱸ ᱵᱟᱝ ᱧᱩᱨᱩᱜᱼᱟ ᱥᱚᱢᱟᱡᱽ ᱪᱮᱛᱟᱱ ᱨᱮ ᱠᱤ ᱤᱱᱰᱟᱥᱴᱨᱤ ᱪᱮᱛᱟᱱ ᱨᱮ᱾ ᱢᱤᱫᱴᱮᱱ ᱡᱟᱦᱟᱱᱟᱜ ᱯᱨᱳᱜᱨᱟᱢ ᱦᱩᱭᱩᱜ ᱢᱟᱥᱮ ᱱᱟᱜ ᱡᱷᱚᱛᱚ ᱦᱤᱨᱳ ᱦᱤᱨᱳᱭᱤᱱ ᱥᱤᱝᱜᱟᱨ ᱯᱨᱚᱰᱭᱩᱥᱟᱨ ᱠᱚᱠᱚ ᱫᱟᱹᱲ ᱤᱫᱤ ᱠᱟᱜᱼᱟ᱾ ᱱᱚᱜᱼᱚ ᱱᱚᱣᱟ 28 ᱛᱟᱹᱨᱤᱠᱷ ᱮᱥᱴᱤ ᱯᱤᱠᱱᱤᱠ ᱨᱮᱜᱮ ᱧᱮᱞ ᱠᱚᱯᱮ ᱥᱮ ᱱᱟᱜ ᱯᱨᱟᱭᱤᱡᱽ ᱡᱚᱢ ᱥᱚᱲᱮ ᱞᱮᱠᱟ ᱠᱚ ᱛᱤᱨᱭᱟᱹᱣ ᱠᱚᱜᱼᱟ᱾ ᱟᱨ ᱩᱱᱠᱩ ᱯᱟᱹᱪᱷᱞᱟᱹ ᱨᱮᱠᱚ ᱛᱟᱦᱮᱸ ᱠᱚᱜᱼᱟ ᱵᱤᱵᱤᱥᱤ ᱨᱮᱱ ᱨᱤᱯᱳᱨᱴᱟᱨ᱾ ᱵᱷᱟᱠᱮᱭᱟ ᱵᱟᱹᱱᱩᱜ ᱟᱹᱱᱤᱡ ᱠᱮᱢᱮᱨᱟ᱾ ᱟᱨ ᱱᱩᱠᱩ ᱫᱚ ᱟᱡ ᱛᱚᱠ ᱥᱟᱱᱛᱟᱲ ᱦᱤᱨᱳ ᱦᱤᱨᱳᱭᱤᱱ ᱪᱷᱟᱰᱟ ᱠᱟᱛᱮ ᱪᱮᱫ ᱦᱚᱸ ᱵᱟᱠᱚ ᱠᱚᱵᱷᱟᱨ ᱠᱟᱜᱼᱟ᱾ ᱢᱮᱱᱠᱷᱟᱱ ᱠᱚ ᱵᱷᱟᱹᱵᱤᱭᱟ ᱟᱞᱮ ᱫᱚ ᱟᱡ ᱛᱚᱠ ᱨᱮᱱ ᱚᱱᱚᱨ᱾ ᱟᱨ ᱯᱚᱨᱟᱭᱱᱤ ᱫᱤ, ᱟᱹᱵᱤᱱ ᱚᱠᱟ ᱨᱮᱵᱤᱱ ᱛᱟᱦᱮᱸ ᱠᱟᱱᱟ? ᱟᱹᱵᱤᱱ ᱦᱚᱸ ᱯᱷᱨᱚᱱᱴ ᱠᱮᱢᱮᱨᱟ ᱚᱱᱟᱛᱮ ᱵᱷᱤᱰᱤᱭᱳ ᱵᱮᱱᱟᱣ ᱨᱮ ᱵᱤᱱ ᱮᱠᱥᱯᱟᱨᱴ ᱠᱟᱱᱟ᱾ ᱡᱟᱦᱟᱸ ᱨᱮᱜᱮ ᱢᱚᱠᱟ ᱵᱤᱱ ᱧᱟᱢᱟ ᱚᱸᱰᱮ ᱜᱮ ᱵᱷᱤᱰᱤᱭᱳ ᱵᱮᱱᱟᱣ ᱠᱟᱛᱮ ᱪᱚᱣᱠᱟ ᱵᱤᱱ ᱢᱟᱨᱟᱣᱟ᱾ ᱛᱚ ᱱᱚᱣᱟ ᱢᱟᱢᱞᱟ ᱨᱮ ᱩᱠᱩᱨ ᱯᱷᱨᱚᱱᱴ ᱠᱮᱢᱮᱨᱟ ᱜᱮ ᱵᱟᱝ ᱚᱱ ᱞᱮᱱ ᱛᱟᱹᱵᱤᱱᱟ? ᱥᱮ ᱚᱱᱟ ᱫᱚ ᱟᱞᱮ ᱞᱮᱠᱟᱱ ᱠᱚ ᱴᱷᱮᱱ ᱜᱮ ᱚᱱᱚᱜᱼᱟ? ᱛᱚ ᱛᱮᱦᱮᱧᱟᱜ ᱱᱮᱠᱥᱴ ᱱᱤᱭᱩᱡᱽ ᱞᱮᱠᱟᱛᱮ ᱦᱤᱡᱩᱜ ᱠᱟᱱ ᱛᱟᱵᱚᱱᱟ ᱚᱥᱳᱠ ᱯᱚᱱᱫᱟ ᱤᱭᱩᱴᱤᱭᱩᱵ ᱪᱮᱱᱮᱞ ᱤᱫᱤᱭᱟᱛᱮ᱾ ᱛᱚ ᱯᱷᱟᱭᱱᱟᱞᱤ ᱚᱥᱳᱠ ᱯᱚᱱᱫᱟ ᱤᱭᱩᱴᱤᱭᱩᱵ ᱪᱮᱱᱮᱞ ᱨᱮ ᱢᱤᱫ ᱜᱤᱵᱷ ᱮᱣᱮ ᱪᱟᱞᱟᱜ ᱠᱟᱱᱟ, ᱡᱟᱦᱟᱸ ᱨᱮᱱᱟᱜ ᱯᱩᱭᱞᱩ ᱥᱤᱨᱯᱟᱹ ᱞᱮᱠᱟᱛᱮ ᱛᱟᱦᱮᱱ ᱠᱟᱱᱟ 2399 ᱴᱟᱠᱟ᱾